ᱢᱤᱫᱴᱮᱱ ᱱᱮᱭ ᱵᱤᱪᱟᱹᱨ ᱵᱟᱭ ᱮᱢ ᱫᱟᱲᱮᱭᱟᱜᱼᱟ, ᱚᱱᱠᱟᱱᱟᱜ ᱡᱟᱦᱟᱱ ᱪᱮᱫ ᱟᱭᱟᱜ ᱚᱱᱠᱟᱱᱟᱜ ᱪᱤᱱᱛᱟᱹ ᱵᱷᱟᱵᱽᱱᱟ ᱵᱟᱭ ᱥᱟᱯᱷᱚᱞᱞᱚ ᱡᱟᱭᱜᱟ ᱨᱮ ᱵᱟᱭ ᱤᱫᱤ ᱫᱟᱲᱮᱭᱟᱜᱼᱟ᱾ ᱵᱤᱵᱷᱤᱱᱱᱚ ᱠᱩᱢᱵᱽᱲᱩ ᱦᱚᱲ ᱞᱮᱠᱟ ᱵᱤᱵᱷᱤᱱᱱᱚ ᱱᱤᱛᱚᱜ ᱡᱮᱢᱚᱱ ᱵᱚᱱ ᱧᱮᱞ ᱮᱫᱟ ᱯᱚᱨᱤᱥᱛᱷᱤᱛᱤ, ᱱᱚᱜᱼᱚ ᱱᱚᱝᱠᱟᱱ ᱡᱤᱱᱤᱥ ᱨᱮᱠᱚ ᱛᱮᱭᱟᱨᱚᱜ ᱠᱟᱱᱟ᱾ ᱪᱮᱫᱟᱜ ᱠᱚ ᱛᱮᱭᱟᱨᱚᱜ ᱠᱟᱱᱟ? ᱯᱟᱨᱜᱟᱱᱟ ᱠᱮᱱ ᱥᱮᱴᱮᱨ ᱟᱠᱟᱱ ᱢᱟᱱ ᱱᱮᱞᱥᱚᱱ ᱥᱚᱨᱮᱱ᱾ ᱱᱮᱞᱥᱚᱱ ᱥᱚᱨᱮᱱ ᱱᱩᱠᱤᱱ ᱥᱮᱪᱮᱫ ᱢᱚᱱᱛᱨᱤᱭᱟᱜ ᱛᱤ ᱛᱮᱜᱮ ᱢᱟᱹᱱ ᱛᱤᱸᱜᱩ ᱟᱠᱟᱱ ᱛᱟᱵᱚᱱᱟ, ᱡᱚᱛᱚ ᱟᱯᱮ ᱠᱚᱣᱟᱜ ᱫᱟᱭᱟ ᱫᱩᱞᱟᱹᱲ ᱠᱟᱱᱟ᱾ ᱟᱨ ᱚᱱᱟ ᱠᱷᱚᱡ ᱵᱟᱹᱲᱛᱤ ᱠᱟᱛᱷᱟ ᱱᱤᱭᱟᱹ ᱢᱮᱱᱟᱜᱼᱟ ᱠᱤ ᱟᱜᱟᱨ ᱡᱩᱫᱤ ᱚᱞᱪᱤᱠᱤ ᱨᱮᱭᱟᱜ ᱵᱟᱨᱟᱦᱤ ᱛᱮ ᱵᱟᱵᱚᱱ ᱛᱚᱞ ᱡᱚᱝ ᱠᱚᱜ ᱠᱷᱟᱡ, ᱤᱧ ᱫᱚ ᱟᱯᱮ ᱦᱚᱸ ᱵᱟᱹᱧ ᱩᱨᱩᱢ ᱠᱚᱯᱮᱭᱟ ᱥᱮ ᱟᱯᱮ ᱤᱧ ᱦᱚᱸ ᱵᱟᱯᱮ ᱩᱨᱩᱢ ᱠᱤᱧᱟ᱾ ᱟᱫᱚ ᱡᱟᱦᱟᱸ ᱫᱚ ᱱᱤᱛᱚᱜ ᱚᱞᱪᱤᱠᱤ ᱨᱮᱭᱟᱜ ᱠᱷᱟᱹᱯᱟᱹᱨᱤᱭᱟᱹ ᱪᱟᱞᱟᱜ ᱠᱟᱱᱟ, ᱟᱨ ᱰᱷᱮᱨ ᱠᱟᱭ ᱛᱮᱫᱚ ᱥᱟᱱᱛᱟᱞ ᱯᱟᱨᱜᱟᱱᱟ ᱠᱷᱚᱡ ᱜᱮ ᱢᱮᱱᱟᱜᱼᱟ, ᱥᱮ ᱥᱟᱱᱛᱟᱞ ᱯᱟᱨᱜᱟᱱᱟ ᱠᱷᱚᱡ ᱜᱮ ᱚᱞᱪᱤᱠᱤ ᱦᱚᱸᱠᱚ ᱵᱤᱨᱳᱫᱷ ᱫᱟ, ᱚᱞᱪᱤᱠᱤ ᱦᱚᱸᱠᱚ ᱞᱟᱹᱜᱤᱫ ᱦᱚᱸᱠᱚ ᱛᱟᱯᱟᱢ ᱠᱟᱱᱟ᱾ ᱟᱨ ᱡᱟᱦᱟᱸ ᱛᱟᱠ ᱠᱤ ᱟᱭᱢᱟ ᱚᱱᱠᱟ ᱜᱷᱚᱴᱱᱟ ᱢᱮᱱᱟᱜᱼᱟ, ᱡᱟᱦᱟᱸ ᱫᱚ ᱚᱞᱪᱤᱠᱤ ᱵᱟᱵᱚᱫ ᱛᱮ ᱥᱟᱱᱛᱟᱞ ᱯᱟᱨᱜᱟᱱᱟ ᱫᱩᱢᱠᱟ ᱠᱷᱚᱡ ᱜᱮ ᱠᱷᱟᱥ ᱠᱟᱨ ᱫᱚ ᱦᱩᱞ ᱡᱟᱱᱟᱢᱚᱜ ᱠᱟᱱᱟ᱾ ᱵᱟᱠᱤ ᱟᱞᱟᱜᱽ ᱥᱴᱮᱴ, ᱟᱞᱟᱜᱽ ᱨᱟᱡᱽ, ᱟᱞᱟᱜᱽ ᱫᱤᱥᱚᱢ, ᱟᱞᱟᱜᱽ ᱯᱚᱱᱚᱛ ᱨᱮ ᱪᱮᱫ ᱦᱚᱸ ᱚᱱᱟ ᱨᱮᱱᱟᱜ ᱠᱳᱭ ᱵᱟᱝ ᱫᱚ ᱵᱤᱨᱳᱫᱷ ᱦᱩᱭᱩᱜ ᱠᱟᱱᱟ, ᱟᱨ ᱵᱟᱝ ᱫᱚ ᱚᱱᱟ ᱨᱮᱭᱟᱜ ᱡᱟᱦᱟᱱᱟᱜ ᱢᱤᱫ ᱵᱟᱨ ᱠᱟᱛᱷᱟ ᱨᱚᱲ ᱨᱟᱠᱟᱵᱚᱜ ᱠᱟᱱᱟ, ᱵᱟᱝ ᱫᱚ ᱤᱭᱩᱴᱤᱭᱩᱵ ᱫᱩᱣᱟᱨᱟ ᱡᱟᱦᱟᱸ ᱚᱱᱟ ᱠᱚ ᱪᱮᱸᱜᱮ ᱫᱟᱨᱟᱢ ᱮᱫᱟ᱾ ᱟᱫᱚ ᱛᱮᱦᱮᱧ ᱦᱤᱡᱩᱜ ᱠᱟᱱ ᱥᱚᱢᱚᱭ ᱫᱩᱢᱠᱟ ᱠᱷᱚᱡ ᱞᱟᱹᱭ ᱠᱟᱛᱮ ᱯᱩᱨᱟᱹ ᱱᱚᱰᱮ ᱦᱟᱹᱵᱤᱡ, ᱪᱟᱢᱟᱡᱩᱲᱤᱭᱟᱹ ᱦᱟᱹᱵᱤᱡ, ᱡᱟᱦᱟᱸ ᱫᱚ ᱱᱚᱣᱟ ᱵᱚ ᱦᱟᱛᱟᱣ ᱠᱟᱜ, ᱱᱚᱣᱟ ᱪᱮᱫ ᱠᱟᱱ ᱛᱟᱵᱚᱱᱟ ᱟᱵᱚᱣᱟᱜ, ᱡᱟᱦᱟᱸ ᱫᱚ ᱟᱹᱰᱤ ᱨᱟᱹᱥᱠᱟᱹ ᱛᱮᱵᱚᱱ ᱛᱚᱞ ᱠᱟᱣᱫᱟ᱾ ᱟᱨ ᱴᱷᱤᱠ ᱱᱚᱝᱠᱟ ᱜᱮ ᱦᱟᱸᱜ ᱯᱮ ᱠᱚᱱᱟ ᱜᱮ ᱢᱮᱱᱟᱜᱼᱟ, ᱵᱟᱥ ᱚᱱᱟ ᱨᱮᱭᱟᱜ ᱠᱟᱞᱟᱨ ᱟᱞᱟᱜᱽ ᱜᱮᱭᱟ, ᱟᱨᱟᱜ ᱢᱟᱪᱷᱟ ᱜᱮᱭᱟ, ᱚᱱᱟ ᱨᱮ ᱢᱤᱫᱴᱮᱡ ᱵᱟᱡᱨᱚᱝ ᱵᱚᱞᱤ ᱠᱚ ᱪᱷᱟᱯᱟᱣ ᱠᱟᱫᱮᱭᱟ, ᱡᱟᱦᱟᱸ ᱫᱚ ᱯᱩᱨᱟᱹ ᱫᱤᱥᱚᱢ ᱨᱮ ᱛᱤᱦᱤᱧ ᱵᱮᱜᱚᱨ ᱢᱮᱱᱛᱮ, ᱵᱮᱜᱚᱨ ᱟᱹᱪᱩ ᱛᱮ, ᱵᱮᱜᱚᱨ ᱯᱨᱚᱪᱟᱨ ᱛᱮ ᱦᱟᱨ ᱮᱠ ᱮᱠ ᱚᱲᱟᱜ, ᱦᱟᱨ ᱮᱠ ᱮᱠ ᱜᱟᱹᱰᱤ ᱨᱮᱠᱚ ᱛᱚᱞ ᱠᱟᱣᱱᱟ᱾ ᱵᱚᱱ ᱦᱩᱫᱤᱥ ᱫᱟᱲᱮᱭᱟᱜ ᱠᱟᱱᱟ ᱟᱵᱚᱣᱟᱜ ᱡᱟᱹᱛ ᱯᱟᱹᱨᱥᱤ ᱫᱷᱚᱨᱚᱢ ᱨᱮ ᱛᱤᱱᱟᱹᱜ ᱫᱩᱞᱟᱹᱲ, ᱟᱨ ᱯᱚᱨᱡᱟᱹᱛ ᱠᱚᱣᱟᱜ ᱡᱟᱹᱛ ᱯᱟᱹᱨᱥᱤ ᱟᱠᱚᱣᱟᱜ ᱫᱷᱚᱨᱚᱢ ᱨᱮ ᱛᱤᱱᱟᱹᱜ ᱫᱩᱞᱟᱹᱲ᱾ ᱡᱚᱵᱠᱤ ᱩᱱᱠᱩ ᱵᱟᱝ ᱫᱚᱠᱚ ᱯᱨᱚᱪᱟᱨ ᱫᱟ, ᱵᱟᱝ ᱫᱚᱠᱚ ᱢᱮᱱ ᱦᱚᱪᱚᱜ ᱠᱟᱱᱟ, ᱵᱟᱝ ᱫᱚᱠᱚ ᱟᱹᱪᱩ ᱦᱚᱪᱚᱜ ᱠᱟᱱᱟ, ᱵᱟᱝ ᱫᱚ ᱦᱤᱡᱩᱜ ᱪᱟᱞᱟᱜ ᱞᱟᱹᱜᱤᱫ ᱢᱤᱫ ᱵᱟᱨ ᱯᱚᱭᱥᱟ ᱠᱷᱚᱨᱪᱟ ᱠᱚ ᱠᱚᱠᱚᱭ ᱠᱟᱱᱟ᱾ ᱢᱮᱱᱠᱷᱟᱱ ᱟᱠᱚᱣᱟᱜ ᱢᱚᱱᱮ ᱡᱤᱣᱤ ᱡᱚᱛᱚ ᱢᱤᱞᱟᱹᱣ ᱠᱟᱛᱮ ᱟᱹᱰᱤ ᱨᱟᱹᱥᱠᱟᱹ ᱛᱮᱠᱚ ᱢᱟᱱᱟᱣ ᱮᱫᱟ᱾ ᱟᱫᱚ ᱨᱚᱲ ᱨᱚᱲ ᱛᱮ ᱟᱭᱢᱟᱧ ᱨᱚᱲ ᱤᱫᱤᱭᱟ᱾ ᱢᱟᱲᱟᱝ ᱨᱮ ᱩᱯᱨᱩᱢᱤᱧ ᱞᱟᱹᱭ ᱛᱟᱵᱚᱱᱟ, ᱤᱧᱟᱹᱜ ᱧᱩᱛᱩᱢ ᱫᱚ ᱠᱟᱱᱟ ᱱᱮᱞᱥᱚᱱ ᱥᱚᱨᱮᱱ, ᱟᱛᱳ ᱛᱤᱧ ᱫᱚ ᱵᱟᱜᱽᱢᱟᱨᱟ, ᱯᱨᱚᱠᱷᱚᱸᱰ ᱥᱟᱹᱨᱤᱭᱟᱦᱟᱴ, ᱡᱮᱞᱟ ᱫᱚ ᱫᱩᱢᱠᱟ ᱨᱟᱡᱽ᱾ ᱚᱞᱪᱤᱠᱤ ᱨᱮᱭᱟᱜ 100 ᱵᱚᱪᱷᱚᱨ ᱯᱟᱨᱚᱢ ᱭᱟ 100 ᱵᱚᱪᱷᱚᱨ ᱦᱩᱭᱱᱟ, ᱚᱱᱟ ᱞᱟᱥᱟᱲᱦᱮᱫ ᱛᱮ ᱡᱟᱦᱟᱸ ᱫᱚ ᱱᱚᱰᱮ ᱪᱮᱢᱡᱷᱩᱲᱤ ᱟᱛᱳ ᱨᱮ ᱯᱚᱱᱰᱤᱛ ᱨᱚᱜᱷᱩᱱᱟᱛᱷ ᱢᱩᱨᱢᱩ ᱮᱦᱚᱵ ᱫᱷᱟᱣ ᱚᱞᱪᱤᱠᱤ ᱵᱟᱵᱚᱫ ᱛᱮ ᱩᱪᱷᱟᱹᱱ ᱞᱮᱫᱟ᱾ ᱟᱨ ᱱᱤᱛᱚᱜ ᱟᱵᱚ 100 ᱥᱟᱞ ᱦᱩᱭ ᱠᱟᱛᱮ ᱭᱟ 100 ᱵᱚᱪᱷᱚᱨ ᱯᱩᱨᱟᱹᱣ ᱠᱟᱛᱮ ᱟᱵᱚ ᱫᱚᱦᱲᱟ ᱛᱮᱵᱚᱱ ᱧᱟᱯᱟᱢ ᱨᱩᱣᱟᱹᱲ ᱮᱱᱟ᱾ ᱤᱧ ᱞᱟᱹᱜᱤᱫ ᱫᱚ ᱱᱚᱣᱟ ᱥᱚᱢᱚᱭ, ᱱᱚᱣᱟ ᱫᱤᱱ, ᱱᱚᱣᱟ ᱚᱠᱛᱚ ᱟᱹᱰᱤ ᱜᱮ ᱥᱚᱨᱮᱥᱟ ᱟᱨ ᱟᱹᱰᱤ ᱜᱤᱧ ᱢᱟᱱ ᱢᱟᱱᱚᱛᱟᱜ ᱠᱟᱱᱟ᱾ ᱟᱨ ᱡᱟᱦᱟᱸ ᱫᱚ ᱟᱵᱚ ᱢᱟᱱ ᱢᱟᱹᱪᱤ ᱨᱮᱠᱚ ᱫᱩᱲᱩᱵ ᱟᱠᱟᱱ ᱡᱚᱛᱚ ᱠᱚᱜᱮ ᱟᱹᱰᱤ ᱡᱳᱨᱤᱧ ᱥᱟᱨᱦᱟᱣᱮᱫ ᱠᱚᱣᱟ᱾ ᱢᱤᱫᱴᱮᱡ ᱠᱟᱛᱷᱟ ᱟᱯᱮ ᱴᱷᱮᱱ ᱠᱩᱞᱤ ᱡᱚᱝᱟ ᱠᱤ ᱱᱚᱣᱟ ᱠᱷᱚᱡ ᱢᱟᱲᱟᱝ ᱨᱮ ᱤᱧ ᱚᱠᱚᱭ ᱠᱚᱯᱮ ᱩᱨᱩᱢ ᱫᱤᱧ ᱠᱟᱱ ᱛᱟᱦᱮᱱᱟ? ᱛᱤᱦᱤᱧ ᱠᱷᱚᱡ ᱢᱟᱲᱟᱝ ᱨᱮ ᱚᱠᱚᱭ ᱠᱚᱯᱮ ᱩᱨᱩᱢ ᱫᱤᱧ ᱠᱟᱱ ᱛᱟᱦᱮᱸ ᱠᱤ ᱤᱧ ᱚᱠᱚᱭ ᱠᱟᱱᱟ? ᱟᱨ ᱛᱤᱦᱤᱧ ᱱᱚᱰᱮ ᱟᱹᱰᱤ ᱵᱷᱟᱹᱜᱽ ᱥᱟᱲᱚ ᱠᱟᱱᱟ᱾ ᱱᱚᱣᱟ ᱠᱟᱛᱷᱟ, ᱱᱚᱣᱟ ᱵᱟᱵᱚᱫ ᱛᱮ ᱢᱤᱫ ᱵᱟᱨ ᱨᱚᱲ ᱨᱚᱲ ᱛᱮ ᱥᱮᱨᱮᱧ ᱞᱮᱠᱟ ᱦᱚᱸᱧ ᱫᱤᱥᱟᱹᱭᱮᱫᱟ᱾ ᱟᱨ ᱥᱮᱨᱮᱧ ᱦᱚᱸᱧ ᱢᱮᱱ ᱦᱚᱪᱚᱭᱮᱫᱟ, ᱡᱩᱫᱤ ᱡᱟᱦᱟᱸ ᱴᱷᱮᱡ ᱵᱷᱩᱞ ᱵᱤᱥᱟᱹᱨ ᱦᱩᱭᱩᱜ ᱠᱷᱟᱱ ᱫᱚᱯᱮ ᱤᱠᱟᱹ ᱠᱟᱹᱧᱟ᱾ ᱟᱨ ᱤᱱᱟᱹ ᱠᱚ ᱥᱮᱨᱮᱧ ᱨᱮᱭᱟᱜ ᱢᱤᱫ ᱵᱟᱨ ᱠᱟᱛᱷᱟ ᱨᱚᱲ ᱠᱟᱛᱮ ᱜᱮ ᱠᱟᱛᱷᱟᱧ ᱢᱩᱪᱟᱹᱫ ᱛᱟᱵᱚᱱᱟ ᱦᱟᱸᱜ᱾ ᱥᱩᱨᱩᱡᱽᱢᱩᱠᱷᱤ ᱥᱟᱲᱮ ᱵᱟᱦᱟ ᱡᱩᱣᱟᱹᱱ ᱟᱢ ᱜᱮ, ᱥᱮ ᱪᱟᱸᱫᱚ ᱨᱟᱛ ᱞᱮᱠᱟ ᱡᱷᱟᱞᱠᱟ ᱢᱮ ᱟᱢ ᱜᱮ᱾ ᱡᱟᱹᱛ ᱛᱟᱢ ᱱᱤᱞᱟᱹᱢ ᱚᱠᱟᱱ ᱨᱟᱹᱠᱷᱤ ᱡᱚᱜᱟᱣ ᱛᱟᱢ, ᱟᱹᱨᱤᱪᱟᱹᱞᱤ ᱟᱫᱚᱜ ᱠᱟᱱ ᱫᱚᱦᱚ ᱡᱚᱜᱟᱣ ᱛᱟᱢ᱾ ᱟᱢ ᱜᱮᱪᱚ ᱦᱚ ᱡᱩᱣᱟᱹᱱ, ᱟᱢ ᱜᱮᱪᱚ ᱦᱚ ᱡᱩᱣᱟᱹᱱ ᱥᱟᱹᱨᱤ ᱫᱷᱚᱱ ᱫᱚ᱾ ᱥᱩᱨᱩᱡᱽᱢᱩᱠᱷᱤ ᱥᱟᱲᱮ ᱵᱟᱦᱟ ᱡᱩᱣᱟᱹᱱᱟᱢ ᱜᱮ, ᱥᱤᱧ ᱪᱟᱸᱫᱚ ᱨᱟᱛ ᱞᱮᱠᱟ ᱡᱷᱟᱞᱠᱟᱜ ᱢᱮ ᱟᱢ ᱜᱮ᱾ ᱡᱟᱹᱛ ᱛᱟᱢ ᱱᱤᱞᱟᱹᱢ ᱟᱠᱟᱱ ᱨᱟᱹᱠᱷᱤ ᱡᱚᱜᱟᱣ ᱛᱟᱢ, ᱟᱹᱨᱤᱪᱟᱹᱞᱤ ᱟᱫᱚᱜ ᱠᱟᱱ ᱫᱚᱦᱚ ᱡᱚᱜᱟᱣ ᱛᱟᱢ᱾ ᱟᱢ ᱜᱮᱪᱚ ᱦᱚ ᱡᱩᱣᱟᱹᱱ, ᱟᱢ ᱜᱮᱪᱚ ᱦᱚ ᱡᱩᱣᱟᱹᱱ ᱥᱟᱹᱨᱤ ᱫᱷᱚᱱ ᱫᱚ᱾ ᱥᱮᱨᱮᱧ ᱫᱚ ᱦᱩᱰᱤᱧ ᱜᱮᱭᱟ, ᱢᱮᱱᱠᱷᱟᱱ ᱱᱚᱣᱟ ᱥᱮᱨᱮᱧ ᱨᱮ ᱟᱹᱰᱤ ᱟᱭᱢᱟ ᱜᱷᱮᱴ ᱢᱚᱴᱨᱟ ᱠᱚ ᱛᱚᱞ ᱠᱟᱣᱫᱟ᱾ ᱥᱤᱧ ᱪᱟᱸᱫᱚ ᱨᱟᱛ ᱞᱮᱠᱟ ᱡᱷᱟᱞᱠᱟᱜ ᱢᱮ ᱟᱢ ᱜᱮ, ᱥᱩᱨᱩᱡᱽᱢᱩᱠᱷᱤ ᱥᱟᱲ ᱵᱟᱦᱟ ᱡᱩᱣᱟᱹᱱ ᱟᱢ ᱜᱮ᱾ ᱦᱤᱡᱩᱜ ᱠᱟᱱ ᱫᱤᱱ ᱨᱮ ᱟᱵᱚ ᱟᱨ ᱟᱵᱚᱨᱮᱱ ᱦᱩᱰᱤᱧ ᱜᱤᱫᱽᱨᱟᱹ ᱜᱮ ᱱᱚᱣᱟ ᱠᱚᱫᱚ ᱠᱚ ᱨᱟᱹᱠᱷᱤ ᱡᱚᱜᱟᱣᱟ᱾ ᱟᱨ ᱡᱩᱫᱤ ᱱᱤᱛᱚᱜ ᱟᱵᱚ ᱱᱚᱣᱟ ᱨᱮ ᱵᱟᱵᱚᱱ ᱠᱮᱴᱮᱡᱚᱜ ᱠᱟᱱ ᱭᱟ ᱟᱵᱚ ᱵᱟᱵᱚᱱ ᱥᱮᱬᱟ ᱫᱟᱲᱮᱭᱟᱜ ᱠᱟᱱ ᱥᱮ ᱟᱵᱚ ᱥᱮᱪᱮᱫ ᱠᱟᱛᱮ ᱟᱵᱚᱨᱮᱱ ᱦᱩᱰᱤᱧ ᱜᱤᱫᱽᱨᱟᱹ ᱵᱟᱵᱚᱱ ᱥᱮᱪᱮᱫ ᱫᱟᱲᱮᱭᱟᱠᱚ ᱠᱟᱱ ᱠᱷᱟᱡ, ᱦᱤᱡᱩᱜ ᱠᱟᱱ ᱫᱤᱱ ᱫᱚ ᱟᱨᱦᱚᱸ 1855 ᱨᱮᱭᱟᱜ ᱦᱩᱞ ᱡᱟᱱᱟᱢᱚᱜ ᱛᱟᱵᱚᱱᱟ᱾ ᱟᱨ ᱚᱱᱟ ᱦᱩᱞ ᱡᱟᱱᱟᱢ ᱦᱚᱪᱚ ᱨᱮᱭᱟᱜ ᱠᱟᱨᱚᱱ ᱭᱟ ᱨᱤᱡᱚᱱ ᱫᱚ ᱟᱵᱚ ᱠᱚ ᱠᱟᱱᱟ ᱵᱚᱱ᱾ ᱡᱩᱫᱤ ᱟᱵᱚ ᱱᱤᱛᱚᱜ ᱵᱟᱵᱚᱱ ᱠᱮᱴᱮᱡᱚᱜ, ᱟᱵᱚ ᱱᱤᱛᱚᱜ ᱵᱟᱵᱚᱱ ᱥᱮᱪᱮᱫ ᱠᱚᱣᱟ, ᱛᱮ ᱥᱤᱭᱳᱨ ᱜᱮᱭᱟ ᱠᱤ ᱦᱤᱡᱩᱜ ᱠᱟᱱ ᱫᱤᱱ ᱨᱮ ᱦᱩᱞ ᱡᱟᱱᱟᱢᱚᱜᱼᱟ᱾ ᱫᱚᱥᱟᱨ ᱞᱟᱭᱤᱱ ᱡᱟᱦᱟᱸ ᱢᱮᱱᱟᱜᱼᱟ, ᱟᱹᱨᱤᱪᱟᱹᱞᱤ ᱟᱫᱚᱜ ᱛᱟᱢ ᱨᱟᱹᱠᱷᱤ ᱡᱚᱜᱟᱣ ᱛᱟᱢ᱾ ᱟᱹᱨᱤᱪᱟᱹᱞᱤ ᱡᱩᱫᱤ ᱵᱟᱵᱚᱱ ᱡᱚᱜᱟᱣ, ᱢᱟᱹᱡᱷᱤ ᱛᱷᱟᱱ, ᱡᱟᱦᱮᱨ ᱛᱷᱟᱱ ᱵᱟᱵᱚᱱ ᱵᱟᱧᱪᱟᱣ, ᱛᱮ ᱟᱵᱚ ᱡᱟᱦᱟᱸ ᱫᱚ ᱟᱹᱰᱤ ᱜᱚᱨᱚᱵ ᱠᱟᱛᱮ ᱵᱚᱱ ᱢᱮᱱᱫᱟ ᱠᱤ ᱤᱧ ᱥᱟᱱᱛᱟᱞ ᱠᱟᱱᱟ, ᱤᱧ ᱦᱚᱲ ᱠᱟᱱᱟ, ᱦᱚᱲ ᱦᱚᱯᱚᱱ ᱠᱟᱹᱱᱟᱹᱧ, ᱢᱮᱱᱠᱷᱟᱱ ᱩᱱ ᱥᱚᱢᱚᱭ ᱟᱵᱚᱣᱟᱜ ᱠᱳᱭ ᱟᱭᱰᱮᱱᱴᱤᱯᱷᱤᱠᱮᱥᱚᱱ ᱵᱟᱝ ᱛᱟᱦᱮᱱᱟ ᱠᱤ ᱤᱧ ᱦᱚᱲ ᱠᱟᱱᱟ᱾ ᱡᱟᱦᱟᱸᱭ ᱠᱩᱞᱤ ᱮᱢᱟᱱ ᱞᱮᱢ ᱠᱷᱟᱡ, ᱢᱮᱛᱟᱢᱟ, ᱡᱩᱫᱤᱢ ᱦᱚᱲ ᱠᱟᱱ ᱠᱷᱟᱱ ᱚᱲᱟᱜ ᱨᱮ ᱟᱜ ᱥᱟᱨ ᱟᱢᱟᱜ ᱥᱟᱯᱟ ᱩᱫᱩᱜ ᱟᱹᱧ ᱢᱮ᱾ ᱩᱱ ᱥᱚᱢᱚᱭ ᱫᱚ ᱡᱤᱱᱥ ᱯᱮᱱᱴ ᱵᱚᱱ ᱩᱰᱩᱝᱟ ᱟᱨ ᱚᱲᱟᱜ ᱨᱮ ᱡᱟᱦᱟᱸ ᱫᱚ ᱟᱜ ᱥᱟᱨ ᱵᱚᱱ ᱩᱰᱩᱝ, ᱩᱱ ᱜᱷᱟᱹᱲᱤᱡ ᱫᱚ ᱮᱠᱮᱱ ᱛᱤ ᱵᱚᱱ ᱩᱰᱩᱝᱚᱜᱼᱟ᱾